ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱦᱳᱣᱟᱴᱥᱚᱯ ᱨᱮ ᱱᱚᱝᱠᱟᱱ ᱯᱷᱳᱴᱳ ᱥᱮᱴᱮᱨ ᱮᱱᱟ, ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱢᱟᱱᱮ ᱦᱚᱞᱟᱱᱚᱜ ᱫᱤᱱ ᱵᱮᱲᱟ ᱮᱠᱥᱤᱰᱮᱱᱴ ᱦᱩᱭ ᱟᱠᱟᱱᱟ, ᱱᱚᱝᱠᱟ ᱫᱷᱚᱠᱟ ᱦᱩᱭ ᱟᱠᱟᱱᱟ᱾ ᱯᱮ ᱦᱚᱲ ᱠᱚ ᱛᱟᱦᱮᱸ ᱠᱟᱱᱟ, ᱯᱮ ᱦᱚᱲ ᱠᱷᱚᱡ ᱵᱟᱨ ᱦᱚᱲ ᱫᱚᱠᱤᱱ ᱵᱚᱸᱜᱟ ᱛᱟᱞᱟᱭᱮᱱᱟ᱾ ᱟᱹᱰᱤ ᱫᱩᱠ ᱨᱮᱱᱟᱜ ᱠᱟᱛᱷᱟ᱾ ᱚᱱᱟ ᱵᱷᱤᱛᱤᱨ ᱠᱷᱚᱡ ᱢᱤᱫᱴᱟᱝ ᱠᱚᱲᱟ ᱟᱨ ᱢᱤᱫᱴᱟᱝ ᱠᱩᱲᱤ, ᱟᱨ ᱢᱤᱫᱴᱟᱝ ᱠᱚᱲᱟ ᱫᱚᱭ ᱵᱟᱧᱪᱟᱣ ᱟᱠᱟᱱᱟᱭ ᱯᱮ ᱦᱚᱲ ᱵᱷᱤᱛᱤᱨ ᱠᱷᱚᱡ᱾ ᱢᱟᱱᱮ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱠᱟᱱᱟ᱾ ᱛᱚ ᱩᱱᱠᱩ ᱫᱚ ᱡᱷᱚᱛᱚ ᱟᱞᱮᱨᱮᱱ ᱪᱤᱱᱦᱟᱹᱯ ᱠᱟᱱᱟ ᱠᱚ᱾ ᱪᱤᱱᱦᱟᱹᱯ ᱫᱚ ᱱᱚᱝᱠᱟ, ᱤᱱᱰᱟᱥᱴᱨᱤ, ᱱᱚᱜᱼᱚᱭ ᱡᱮ ᱟᱵᱚ ᱥᱟᱱᱛᱟᱲᱤ ᱟᱞᱵᱚᱢ ᱤᱱᱰᱟᱥᱴᱨᱤ, ᱟᱞᱵᱚᱢ ᱤᱱᱰᱟᱥᱴᱨᱤ ᱥᱟᱞᱟᱜ ᱡᱚᱲᱟᱣ ᱨᱮ ᱩᱱᱠᱩ ᱫᱚ ᱰᱮᱱᱥᱚᱨ ᱠᱟᱱᱟ ᱠᱚ, ᱟᱨ ᱵᱟᱝ ᱤᱧ ᱥᱟᱞᱟᱜ ᱠᱟᱹᱢᱤ ᱵᱟᱲᱟ ᱠᱟᱜᱼᱟ ᱠᱚ᱾ ᱤᱧ ᱯᱟᱨᱥᱚᱱᱟᱞ ᱵᱷᱟᱹᱜᱤ ᱴᱷᱤᱠᱤᱧ ᱴᱷᱤᱠᱟᱹ ᱠᱟᱜ ᱠᱚᱣᱟ, ᱱᱚᱢᱵᱚᱨ ᱠᱚᱦᱚᱸ ᱩᱱᱠᱩᱣᱟᱜ ᱢᱮᱱᱟᱜ ᱠᱟᱜᱼᱟ ᱤᱧ ᱴᱷᱮᱡ᱾ ᱟᱨ ᱦᱚᱞᱟ ᱱᱚᱢᱵᱚᱨ ᱰᱟᱭᱮᱞ ᱠᱟᱛᱮᱫ ᱦᱚᱸᱧ ᱨᱚᱯᱚᱲ ᱮᱱᱟ᱾ ᱛᱚ ᱡᱟᱦᱟᱸ ᱠᱚᱜᱮ ᱦᱟᱸᱜ ᱤᱧ ᱵᱟᱰᱟᱭ ᱠᱟᱜᱼᱟ, ᱚᱱᱟ ᱠᱟᱛᱷᱟ ᱠᱚᱧ ᱥᱮᱭᱟᱨ ᱟᱯᱮ ᱛᱟᱵᱚᱱᱟ᱾ ᱟᱨ ᱱᱟᱦᱟᱜ ᱡᱩᱣᱟᱹᱱ ᱠᱚ ᱵᱟᱠᱷᱨᱟ ᱠᱤᱪᱷᱩ ᱜᱟᱱ ᱠᱟᱛᱷᱟᱧ ᱞᱟᱹᱭᱟ, ᱡᱟᱦᱟᱸ ᱫᱟᱨᱟᱭ ᱛᱮ ᱦᱩᱭ ᱫᱟᱲᱮᱭᱟᱜᱼᱟ ᱟᱜᱟᱢ ᱫᱤᱱ ᱨᱮ ᱡᱤᱣᱤ ᱵᱟᱧᱪᱟᱣ ᱫᱟᱲᱮᱭᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱤᱧᱟᱹᱜ ᱠᱟᱛᱷᱟ ᱠᱤᱪᱷᱩ ᱜᱟᱱᱤᱧ ᱥᱮᱭᱟᱨᱟ, ᱛᱟᱨᱯᱚᱨᱮ ᱩᱱᱠᱩᱣᱟᱜ ᱠᱟᱛᱷᱟ ᱠᱤᱪᱷᱩᱧ ᱞᱟᱹᱭᱟ᱾ ᱛᱚ ᱢᱟᱲᱟᱝ ᱩᱱᱠᱩᱣᱟᱜ ᱠᱟᱛᱷᱟᱧ ᱞᱟᱹᱭ ᱧᱚᱜ ᱞᱮᱜᱮ᱾ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ ᱵᱚᱢᱵᱮ ᱪᱷᱚᱠᱚ ᱮᱨᱤᱭᱟ ᱨᱮ᱾ ᱩᱱᱠᱩ ᱫᱚ ᱦᱟᱸᱜ ᱜᱷᱟᱴᱥᱤᱞᱟᱹ ᱟᱨ ᱵᱟᱝ ᱱᱚᱣᱟ ᱵᱚᱦᱲᱟᱜᱩᱲᱟᱹ ᱥᱮᱱ ᱠᱷᱚᱡ ᱠᱚ ᱥᱮᱱᱚᱜ ᱠᱟᱱ ᱛᱟᱦᱮᱸᱜᱼᱟ, ᱵᱤᱥᱚᱭ ᱛᱮ ᱟᱠᱚ ᱟᱹᱛᱩ ᱥᱮᱱ ᱜᱮᱠᱚ ᱥᱮᱱᱚᱜ ᱠᱟᱱ ᱛᱟᱦᱮᱸᱜᱼᱟ᱾ ᱢᱤᱫᱴᱟᱝ ᱵᱟᱭᱤᱠ ᱨᱮ, KTM bike ᱠᱟᱱᱟ, ᱥᱴᱟᱭᱤᱞ ᱵᱟᱭᱤᱠ ᱠᱟᱱᱟ᱾ ᱟᱨ ᱠᱩᱸᱣᱟᱨ ᱦᱟᱸᱜ ᱮ ᱪᱟᱹᱞᱩ ᱞᱮᱜᱼᱟᱭ, ᱠᱩᱸᱣᱟᱨ ᱧᱩᱛᱩᱢᱟᱱ ᱠᱚᱲᱟ, ᱟᱨ ᱵᱟᱨ ᱦᱚᱲ ᱫᱚ ᱦᱟᱸᱜ ᱯᱟᱹᱪᱷᱞᱟᱹ ᱨᱮᱠᱤᱱ ᱫᱩᱲᱩᱵ ᱞᱮᱱᱟ᱾ ᱛᱚ ᱚᱸᱰᱮ ᱦᱟᱸᱜ ᱡᱟᱦᱟᱱᱟᱜ ᱜᱮ ᱮᱴᱠᱮᱴᱚᱬᱮ ᱦᱩᱭ ᱟᱠᱟᱱᱟ, ᱩᱱᱠᱩ ᱥᱚᱲᱚᱠ ᱛᱟᱞᱟ ᱨᱮᱠᱚ ᱵᱷᱤᱸᱫᱟᱹᱲ ᱟᱠᱟᱱᱟ᱾ ᱚᱱᱟ ᱵᱷᱤᱛᱤᱨ ᱠᱷᱚᱡ ᱢᱤᱫᱴᱟᱝ ᱠᱚᱲᱟ ᱫᱚ ᱥᱯᱚᱴ ᱰᱮᱛᱷ ᱚᱸᱰᱮ ᱜᱮ ᱦᱟᱸᱜ ᱦᱩᱭ ᱟᱠᱟᱱ ᱛᱟᱭᱟ᱾ ᱟᱨ ᱩᱱᱤ ᱠᱩᱲᱤ ᱡᱟᱦᱟᱸᱭ ᱜᱟᱛᱮ ᱠᱩᱲᱤ ᱛᱟᱹᱠᱤᱱ, ᱩᱱᱤ ᱫᱚ ᱦᱟᱸᱜ ᱵᱟᱧᱪᱟᱣ ᱫᱚᱭ ᱛᱟᱦᱮᱸ ᱠᱟᱱ ᱜᱮᱭᱟᱭ, ᱢᱮᱱᱠᱷᱟᱱ ᱦᱚᱥᱯᱤᱴᱟᱞ ᱟᱹᱜᱩ ᱠᱟᱛᱮᱫ ᱦᱟᱸᱜ ᱠᱤᱪᱷᱩ ᱚᱠᱛᱚ ᱯᱚᱨᱮ ᱦᱟᱸᱜ ᱩᱱᱤ ᱰᱮᱛᱷ ᱢᱮᱱᱛᱮᱫ ᱦᱟᱸᱜ ᱰᱚᱠᱴᱚᱨ ᱠᱚ ᱞᱟᱹᱭ ᱠᱟᱜᱼᱟ᱾ ᱱᱚᱣᱟ ᱟᱹᱰᱤ ᱫᱩᱠ ᱜᱷᱚᱴᱚᱱᱟ ᱠᱟᱱᱟ᱾ ᱢᱟᱱᱮ ᱛᱤᱱᱟᱹᱜ ᱨᱟᱹᱥᱠᱟᱹ ᱨᱚᱢᱚᱡᱽ ᱛᱮᱢ ᱥᱮᱱᱚᱜ ᱠᱟᱱᱟ ᱵᱟᱭᱤᱠ ᱛᱮ, ᱚᱱᱟ ᱦᱚᱸ ᱢᱤᱫᱴᱟᱝ ᱢᱟᱱᱮ ᱥᱴᱟᱭᱤᱞ ᱵᱟᱭᱤᱠ ᱛᱮ, KTM bike ᱛᱮ᱾ ᱱᱟᱦᱟᱜ ᱡᱩᱣᱟᱹᱱ ᱟᱹᱰᱤ ᱠᱚ ᱠᱩᱥᱤᱜᱼᱟ ᱢᱤᱫᱴᱟᱝ ᱥᱴᱟᱭᱤᱞ ᱵᱟᱭᱤᱠ ᱡᱚᱠᱷᱚᱱ ᱠᱚ ᱧᱟᱢᱟ, ᱯᱩᱨᱟᱹ ᱥᱴᱟᱭᱤᱞ ᱛᱮᱠᱚ ᱞᱟᱜᱟᱭᱟ, ᱳᱵᱷᱟᱨ ᱥᱯᱤᱰ ᱛᱮᱠᱚ ᱞᱟᱜᱟᱭᱟ᱾ ᱴᱟᱴᱠᱟ ᱜᱮ ᱱᱚᱜᱼᱚᱭ ᱡᱮ ᱮᱴᱠᱮᱴᱚᱬᱮ ᱦᱩᱭᱩᱜᱼᱟ, ᱚᱱᱟ ᱫᱚ ᱵᱟᱝᱵᱚᱱ ᱞᱟᱹᱭ ᱫᱟᱲᱮᱭᱟᱜᱼᱟ᱾ ᱛᱚ ᱱᱚᱣᱟ ᱜᱷᱚᱴᱚᱱᱟ ᱥᱟᱞᱟᱜ ᱤᱧᱟᱹᱜ ᱠᱤᱪᱷᱩ ᱠᱟᱹᱦᱱᱤᱧ ᱞᱟᱹᱭᱟ, ᱡᱟᱦᱟᱸ ᱫᱚ ᱤᱧ ᱥᱟᱞᱟᱜ ᱚᱱᱠᱟ ᱦᱩᱭ ᱠᱚᱜᱼᱟ, ᱵᱟᱝ ᱦᱩᱭ ᱟᱠᱟᱱᱟ᱾ ᱢᱟᱱᱮ ᱡᱟᱦᱟᱸ ᱛᱤᱥ ᱤᱧ ᱱᱚᱣᱟ ᱟᱯᱟᱪᱤ ᱜᱟᱹᱰᱤ ᱯᱷᱟᱥᱴ ᱴᱟᱭᱤᱢ ᱤᱧ ᱠᱤᱨᱤᱧ ᱠᱮᱜᱼᱟ, ᱥᱳᱨᱩᱢ ᱠᱷᱚᱱᱤᱧ ᱩᱰᱩᱠ ᱠᱮᱜᱼᱟ, ᱱᱚᱣᱟ ᱫᱚ ᱦᱟᱸᱜ ᱵᱟᱞᱮᱥᱚᱨ ᱨᱮᱱᱟᱜ ᱠᱟᱛᱷᱟᱧ ᱞᱟᱹᱭᱮᱜᱼᱟ᱾ ᱤᱱ ᱦᱤᱞᱳᱜ ᱡᱚᱠᱷᱚᱱ ᱚᱲᱟᱜ ᱤᱧ ᱦᱤᱡᱩᱜ ᱠᱟᱱ ᱛᱟᱦᱮᱸᱫ, ᱤᱧ ᱵᱟᱲᱟᱭ ᱥᱟᱱᱟᱧ ᱠᱟᱱ ᱛᱟᱦᱮᱸᱫ ᱱᱚᱣᱟ ᱜᱟᱹᱰᱤ ᱫᱚ ᱛᱤᱱᱟᱹᱜ ᱥᱯᱤᱰ ᱛᱮ ᱥᱮᱱᱚᱜᱼᱟ᱾ ᱟᱫᱚ ᱪᱮᱫ ᱤᱧ ᱪᱤᱠᱟᱹ ᱠᱮᱜᱼᱟ, NH ᱛᱮᱜᱮᱧ ᱥᱮᱱᱚᱜ ᱠᱟᱱᱟ, ᱯᱩᱨᱟᱹ ᱯᱷᱟᱸᱠᱟ ᱜᱮᱭᱟ ᱦᱚᱨ, ᱢᱩᱰᱟᱹᱣ ᱯᱩᱨᱟᱹᱣ ᱠᱮᱜᱼᱟᱹᱧ᱾ ᱢᱟᱱᱮ ᱡᱟᱦᱟᱸ ᱮᱠᱥᱮᱞᱮᱴᱟᱨ ᱦᱮᱱᱟᱜᱼᱟ, ᱚᱱᱟ ᱫᱚᱧ ᱯᱮᱴᱮᱨ ᱪᱟᱵᱟ ᱠᱮᱜᱼᱟ᱾ ᱯᱮᱴᱮᱨ ᱪᱟᱵᱟ ᱠᱟᱛᱮ ᱤᱧ ᱧᱮᱞ ᱠᱮᱜᱼᱟ, 130 ᱫᱷᱟᱹᱵᱤᱡ ᱪᱟᱞᱟᱣᱟ᱾ 130 ᱢᱟᱱᱮ ᱵᱷᱟᱹᱵᱤ ᱛᱟᱵᱚᱱ ᱯᱮ ᱛᱤᱱᱟᱹᱜ ᱥᱯᱤᱰ᱾ 130᱾ ᱟᱨ ᱩᱱ ᱡᱚᱠᱷᱟᱜ ᱱᱚᱣᱟ ᱦᱚᱸᱧ ᱵᱷᱟᱹᱵᱤ ᱞᱮᱜᱼᱟ, ᱡᱩᱫᱤ ᱡᱟᱦᱟᱱᱤᱡ ᱮ ᱫᱟᱹᱲ ᱚᱰᱚᱠᱚᱜᱼᱟᱭ, ᱥᱮᱛᱟ ᱦᱩᱭᱮᱱ, ᱯᱩᱥᱤ ᱦᱩᱭᱮᱱ, ᱰᱟᱹᱝᱨᱤ ᱦᱩᱭᱮᱱ, ᱢᱮᱨᱚᱢ ᱦᱩᱭᱮᱱ, ᱤᱱᱟᱹ ᱚᱠᱛᱚ ᱨᱮᱫᱚ ᱤᱧ ᱫᱚ ᱵᱟᱹᱧ ᱵᱟᱧᱪᱟᱜᱼᱟ᱾ ᱚᱱᱟ ᱫᱚᱧ ᱵᱷᱟᱹᱵᱤ ᱦᱩᱭ ᱠᱟᱜᱼᱟ, ᱪᱮᱫᱟᱜ ᱥᱮ ᱴᱟᱴᱠᱟᱭ ᱚᱰᱚᱠᱚᱜᱼᱟᱭ ᱟᱨ 130 ᱨᱮ ᱢᱮᱱᱟᱭᱟ, 130 ᱢᱟᱱᱮ ᱦᱚᱭ ᱛᱮᱢ ᱚᱴᱟᱝᱚᱜ ᱠᱟᱱ ᱞᱮᱠᱟ ᱵᱩᱡᱷᱟᱹᱜᱼᱟ᱾ ᱛᱚ ᱤᱧ ᱫᱚ ᱵᱟᱹᱧ ᱵᱟᱧᱪᱟᱜᱼᱟ, ᱚᱱᱟ ᱦᱚᱸᱧ ᱵᱷᱟᱹᱵᱤ ᱦᱩᱭ ᱞᱮᱜᱼᱟ᱾ ᱢᱮᱱᱠᱷᱟᱱ ᱮᱱᱛᱮ ᱨᱮᱦᱚᱸᱧ ᱞᱟᱜᱟ ᱞᱮᱜᱼᱟ, ᱠᱟᱨᱚᱱ ᱫᱚ ᱦᱩᱭᱩᱜ ᱠᱟᱱᱟ ᱰᱟᱺᱜᱩᱣᱟᱹ ᱜᱤᱭᱟᱹᱧ, ᱰᱟᱺᱜᱩᱣᱟᱹ ᱜᱤᱭᱟᱹᱧ, ᱡᱩᱣᱟᱹᱱ ᱜᱤᱭᱟᱹᱧ, ᱟᱹᱰᱤ ᱠᱩᱥᱤ ᱵᱩᱡᱷᱟᱹᱜ ᱠᱟᱱᱟ, ᱦᱚᱲᱢᱚ ᱨᱮᱱᱟᱜ ᱢᱟᱭᱟᱢ ᱞᱚᱞᱚ ᱜᱮᱭᱟ᱾ ᱡᱩᱫᱤ ᱯᱷᱮᱢᱤᱞᱤ ᱵᱚᱱ ᱵᱮᱱᱟᱣᱟ ᱥᱮ, ᱯᱷᱮᱢᱤᱞᱤ ᱵᱮᱱᱟᱣ ᱦᱚᱲ ᱫᱚ ᱚᱱᱟ ᱫᱚ ᱵᱟᱝ ᱠᱚ ᱩᱭᱦᱟᱹᱨᱟ, ᱟᱹᱰᱤ ᱜᱟᱱ ᱠᱚ ᱩᱭᱦᱟᱹᱨᱟ ᱯᱷᱮᱢᱤᱞᱤ ᱠᱟᱛᱷᱟ᱾ ᱚᱲᱟᱜ ᱨᱮ ᱟᱠᱚᱭᱤᱡ ᱮᱨᱟ ᱠᱟᱛᱷᱟ ᱠᱚ ᱩᱭᱦᱟᱹᱨᱟ, ᱜᱤᱫᱽᱨᱟᱹ ᱯᱤᱫᱽᱨᱟᱹ ᱠᱟᱛᱷᱟ ᱠᱚ ᱩᱭᱦᱟᱹᱨᱟ, ᱤᱧ ᱡᱩᱫᱤ ᱩᱱᱟᱹᱜ ᱥᱯᱤᱰ ᱛᱤᱧ ᱪᱟᱞᱟᱜᱼᱟ, ᱡᱩᱫᱤ ᱮᱠᱥᱤᱰᱮᱱᱴᱚᱜ ᱠᱟᱹᱱᱟᱹᱧ, ᱛᱚᱵᱮ ᱩᱱᱠᱩᱣᱟᱜ ᱚᱵᱚᱥᱛᱟ ᱪᱮᱫ ᱪᱤᱠᱟᱹᱜᱼᱟ, ᱱᱚᱣᱟ ᱦᱚᱸᱠᱚ ᱩᱭᱦᱟᱹᱨ ᱧᱚᱜᱟ᱾ ᱤᱱᱟᱹᱜᱮ ᱢᱤᱫᱴᱟᱝ ᱚᱱᱟ ᱫᱚ ᱴᱮᱥᱴ ᱞᱮᱠᱟᱛᱤᱧ ᱤᱫᱤ ᱞᱮᱜᱼᱟ᱾ ᱤᱱᱟᱹ ᱯᱚᱨᱮ ᱤᱱ ᱦᱤᱞᱳᱜ ᱠᱷᱚᱡ ᱡᱟᱦᱟᱸ ᱞᱮᱠᱟᱧ ᱵᱚᱛᱚᱨ ᱮᱱᱟ, ᱚᱱᱮ ᱡᱮ 130 ᱛᱮ ᱞᱟᱜᱟ ᱯᱚᱨᱮ ᱢᱩᱰᱩ ᱯᱩᱨᱟᱹᱣ ᱠᱮᱜᱼᱟᱹᱧ, ᱯᱩᱨᱟᱹᱧ ᱯᱮᱴᱮᱨ ᱯᱩᱨᱟᱹᱣ ᱠᱮᱜᱼᱟ᱾ ᱤᱱᱟᱹ ᱯᱚᱨᱮ ᱵᱟᱝ ᱪᱟᱞᱟᱣ ᱞᱮᱱᱟ᱾ ᱤᱱᱟᱹ ᱯᱚᱨᱮ ᱥᱚᱸᱜᱮ ᱥᱚᱸᱜᱮ ᱯᱩᱨᱟᱹᱧ ᱠᱚᱢ ᱩᱛᱟᱹᱨ ᱠᱮᱜᱼᱟ᱾ ᱠᱚᱢ ᱛᱟᱭᱚᱢ ᱤᱱᱟᱹ ᱯᱚᱨᱮ ᱤᱱ ᱦᱤᱞᱳᱜ ᱠᱷᱚᱡ ᱛᱮᱦᱮᱧ ᱫᱷᱟᱹᱵᱤᱡ 100 ᱢᱟ ᱟᱹᱰᱤ ᱫᱩᱨᱟᱹᱨ ᱠᱟᱛᱷᱟ, 130 ᱢᱟ ᱟᱹᱰᱤ ᱥᱟᱺᱜᱤᱧ ᱨᱮᱱᱟᱜ ᱠᱟᱛᱷᱟ, 100 ᱦᱚᱸ ᱵᱟᱹᱧ ᱴᱚᱪ ᱠᱟᱜᱼᱟ, 100 ᱦᱚᱸ ᱵᱟᱹᱧ ᱴᱚᱪ ᱠᱟᱜᱼᱟ, ᱢᱟᱱᱮ ᱤᱧᱟᱹᱜ ᱥᱯᱤᱰ᱾ ᱤᱱᱟᱹ ᱠᱷᱚᱡ ᱫᱚ ᱟᱫᱚ ᱞᱟᱛᱟᱨ ᱨᱮᱜᱮ ᱤᱱᱟᱹ 80, 80 ᱦᱚᱸ ᱟᱹᱰᱤ ᱠᱚᱢ, ᱱᱮᱛᱟᱨ ᱫᱚ 80 ᱦᱚᱸ ᱵᱟᱹᱧ ᱪᱟᱹᱞᱩᱭᱮᱫᱼᱟ, 70 ᱫᱚᱧ ᱥᱮᱴᱮᱨᱮᱫᱼᱟ, 70ᱧ ᱥᱮᱴᱮᱨᱮᱫᱼᱟ, ᱵᱟᱠᱷᱟᱡ ᱫᱚ 60, 50, 50, 60, 70, ᱮᱱᱮ ᱤᱱᱟᱹ ᱵᱷᱤᱛᱤᱨ ᱨᱮᱜᱮᱧ ᱛᱟᱦᱮᱱᱟ᱾ 80 ᱠᱚᱦᱚᱸ ᱟᱹᱰᱤ ᱰᱮᱧᱡᱟᱨ ᱜᱮᱭᱟ᱾ 90 ᱛᱮᱢᱟ ᱟᱵᱚ ᱵᱟᱭᱤᱠ ᱠᱚ ᱴᱩᱸᱡ ᱴᱩᱸᱡ ᱥᱟᱰᱮᱭᱟ, ᱢᱟᱱᱮ ᱰᱮᱧᱡᱟᱨ ᱥᱤᱜᱽᱱᱟᱞ ᱮ ᱮᱢᱟ, ᱢᱟᱱᱮ ᱟᱨᱟᱜ ᱞᱟᱭᱤᱴ ᱢᱤᱫᱴᱟᱝ ᱡᱩᱞᱩᱜᱼᱟ᱾ ᱢᱟᱱᱮ 50, 60 ᱮᱱᱮ ᱤᱱᱠᱟᱹ, 50, 60 ᱛᱮ ᱢᱤᱫ ᱦᱚᱲᱮ ᱪᱟᱞᱟᱜ ᱨᱮᱦᱚᱸ ᱚᱲᱟᱜ ᱛᱮ ᱥᱮᱴᱮᱨᱚᱜ ᱜᱮᱭᱟᱭ, ᱢᱮᱱᱠᱷᱟᱱ 15 ᱢᱤᱱᱤᱴ, 10 ᱢᱤᱱᱤᱴ ᱠᱤ ᱛᱟᱞᱟ ᱜᱷᱚᱱᱴᱟ ᱯᱚᱨᱮ ᱥᱮᱴᱮᱨᱚᱜᱼᱟᱭ, ᱢᱮᱱᱠᱷᱟᱱ ᱥᱮᱴᱮᱨᱚᱜ ᱜᱮᱭᱟᱭ᱾ ᱟᱨ ᱚᱱᱮ ᱡᱮ 50 ᱥᱯᱤᱰ ᱛᱮᱵᱚᱱ ᱪᱟᱞᱟᱜᱼᱟ, ᱡᱟᱦᱟᱸ ᱞᱮᱠᱟᱛᱮᱢ ᱥᱮᱴᱮᱨᱚᱜᱼᱟ, ᱡᱟᱦᱟᱸ ᱞᱮᱠᱟ ᱥᱮᱯᱴᱤ ᱛᱮ 80, 90 ᱛᱮᱢ ᱥᱮᱱᱚᱜᱼᱟ, 10 ᱢᱤᱱᱤᱴ ᱢᱟᱲᱟᱝ ᱨᱮᱢ ᱥᱮᱴᱮᱨᱚᱜᱼᱟ, ᱢᱮᱱᱠᱷᱟᱱ ᱩᱱᱟᱹᱜ ᱨᱤᱠᱥ ᱦᱟᱛᱟᱣ ᱠᱟᱛᱮᱫ ᱱᱚᱜᱼᱚᱭ ᱡᱮ ᱥᱚᱲᱚᱠ ᱨᱮᱱᱟᱜ ᱚᱵᱚᱥᱛᱟ ᱡᱟᱦᱟᱸ ᱞᱮᱠᱟ ᱛᱟᱦᱮᱱ ᱠᱟᱱᱟ, ᱠᱤᱢᱵᱟ ᱡᱟᱦᱟᱸ ᱞᱮᱠᱟ ᱜᱟᱹᱰᱤ ᱠᱚᱠᱚ ᱞᱟᱜᱟᱭᱮᱫᱼᱟ, ᱚᱠᱚᱭ ᱥᱟᱞᱟᱜ ᱛᱤᱱᱨᱮᱢ ᱴᱷᱚᱠᱚᱨᱚᱜᱼᱟ, ᱟᱢᱟᱜ ᱵᱷᱩᱞ ᱵᱟᱝ ᱛᱟᱦᱮᱱᱟ, ᱛᱚᱵᱮ ᱫᱚ ᱱᱚᱜᱼᱚ ᱱᱚᱝᱠᱟ ᱮᱴᱠᱮᱴᱚᱬᱮ ᱦᱩᱭᱩᱜᱼᱟ᱾ ᱛᱚ ᱱᱩᱠᱩ ᱡᱚ ᱡᱟᱦᱟᱸᱭ ᱟᱞᱵᱚᱢ ᱰᱮᱱᱥᱚᱨ ᱠᱚ, ᱱᱩᱠᱩ ᱡᱚ ᱠᱚ ᱥᱮᱱᱚᱜ ᱠᱟᱱ ᱛᱟᱦᱮᱸᱜᱼᱟ, ᱱᱩᱠᱩ ᱥᱟᱞᱟᱜ ᱦᱚᱸ ᱚᱱᱠᱟ ᱜᱮ ᱦᱩᱭ ᱟᱠᱟᱱᱟ᱾ ᱱᱚᱰᱮ ᱫᱚ ᱠᱤᱪᱷᱩ ᱜᱟᱱ ᱠᱟᱛᱷᱟᱧ ᱞᱟᱹᱭ, ᱮᱠᱡᱟᱠᱴ ᱠᱟᱛᱷᱟ ᱵᱟᱹᱧ ᱞᱟᱹᱭᱮᱜᱼᱟ, ᱠᱩᱸᱣᱟᱨ ᱢᱟ ᱵᱟᱭ ᱨᱚᱲ ᱫᱟᱲᱮᱭᱟᱜ ᱠᱟᱱᱟᱭ, ᱯᱷᱳᱱ ᱟᱫᱮ ᱛᱟᱦᱮᱸᱜ ᱤᱧ᱾ ᱛᱚ ᱟᱠᱚᱭᱤᱡ ᱯᱮᱲᱟ ᱦᱚᱲ ᱥᱟᱞᱟᱜ ᱢᱤᱫᱴᱟᱝ ᱤᱧ ᱨᱚᱯᱚᱲ ᱮᱱᱟ, ᱦᱚᱥᱯᱤᱴᱟᱞ ᱨᱮ ᱢᱮᱱᱟᱜ ᱠᱚᱣᱟ᱾ ᱛᱚ ᱩᱱᱤᱭᱟᱜ ᱢᱚᱪᱟ ᱠᱷᱚᱡ ᱡᱟᱦᱟᱸ ᱠᱚᱧ ᱟᱸᱡᱚᱢ ᱠᱮᱜᱼᱟ, ᱚᱱᱟ ᱠᱟᱛᱷᱟᱧ ᱞᱟᱹᱭ ᱥᱚᱫᱚᱨᱮᱜᱼᱟ᱾ ᱢᱟᱱᱮ ᱩᱱᱤ ᱡᱚ ᱠᱩᱸᱣᱟᱨ ᱡᱟᱦᱟᱸᱭ ᱪᱟᱹᱞᱩᱭᱮᱫ ᱛᱟᱦᱮᱸᱫ, ᱩᱱᱤ ᱦᱚᱸ ᱵᱟᱭ ᱵᱟᱲᱟᱭᱟ ᱪᱮᱫ ᱪᱤᱠᱟᱹᱭᱮᱱᱟ᱾ ᱩᱱᱤ ᱦᱩᱭ ᱫᱟᱲᱮᱭᱟᱜᱼᱟ ᱳᱵᱷᱟᱨᱴᱮᱠ ᱮᱫ ᱛᱟᱦᱮᱸᱜ ᱟᱭ ᱜᱟᱹᱰᱤ, ᱠᱤ ᱢᱟᱲᱟᱝ ᱠᱷᱚᱡ ᱴᱟᱴᱠᱟ ᱜᱮ ᱦᱤᱡᱩᱜ ᱠᱟᱱ ᱛᱟᱦᱮᱸᱜᱼᱟ, ᱠᱤ ᱚᱱᱛᱮ ᱠᱷᱚᱡ ᱠᱚ ᱴᱷᱚᱠᱚᱨ ᱠᱟᱫᱮᱭᱟ, ᱚᱱᱟ ᱦᱚᱸ ᱦᱩᱭ ᱫᱟᱲᱮᱭᱟᱜᱼᱟ᱾ ᱩᱱᱤ ᱞᱟᱹᱭᱟᱭ ᱛᱚᱵᱮ ᱛᱚ ᱴᱷᱤᱠᱟᱹᱜᱼᱟ ᱮᱠᱪᱩᱭᱮᱞᱤ ᱜᱷᱚᱴᱚᱱᱟ᱾ ᱠᱤᱢᱵᱟ ᱱᱚᱝᱠᱟᱭ ᱪᱟᱞᱟᱜ ᱠᱟᱱ ᱛᱟᱦᱮᱸᱜᱼᱟ, ᱢᱟᱲᱟᱝ ᱨᱮ ᱦᱩᱭ ᱠᱚᱜᱼᱟ ᱴᱟᱭᱟᱨ ᱨᱮᱱᱟᱜ ᱠᱮᱯᱟᱥᱤᱴᱤ ᱟᱨ ᱵᱟᱝ ᱴᱟᱭᱟᱨ ᱡᱩᱫᱤ ᱵᱷᱮᱞᱤᱰᱤᱴᱤ ᱪᱟᱵᱟ ᱠᱚᱜᱼᱟ, ᱚᱱᱟ ᱞᱮᱸᱡᱮᱫ ᱠᱚᱜᱼᱟ, ᱩᱱᱠᱩ ᱢᱟ KTM ᱠᱚᱢᱟ ᱱᱚᱝᱠᱟ ᱜᱤᱛᱤᱡ ᱟᱛᱮᱫ ᱵᱚᱱ ᱪᱟᱹᱞᱩᱭᱟ, ᱱᱷᱟᱝᱠᱟ ᱱᱷᱟᱝᱠᱟ ᱵᱚᱱ ᱪᱟᱹᱞᱩᱭᱟ, ᱦᱩᱭ ᱠᱚᱜᱼᱟ ᱞᱮᱸᱡᱮᱫ ᱠᱚᱜᱼᱟ ᱡᱩᱫᱤ, ᱤᱱᱟᱹ ᱚᱠᱛᱚ ᱨᱮ ᱚᱸᱰᱮ ᱠᱚ ᱜᱩᱲᱫᱟᱹᱣ ᱠᱚᱜᱼᱟ, ᱰᱷᱟᱭ ᱢᱟᱹᱨᱤ ᱠᱚ ᱠᱚᱴᱮᱡ ᱠᱚᱜᱼᱟ, ᱚᱱᱟ ᱜᱩᱲᱫᱟᱹᱣ KTM ᱡᱩᱫᱤ ᱥᱯᱤᱰ ᱛᱟᱦᱮᱸ ᱠᱚᱜᱼᱟ 80-90 ᱨᱮ, ᱟᱨ ᱡᱩᱫᱤ ᱩᱱᱟᱹᱜ ᱥᱯᱤᱰ ᱛᱮ ᱚᱸᱰᱮᱢ ᱵᱷᱤᱸᱫᱟᱹᱲᱚᱜ ᱠᱟᱱᱟ, ᱰᱷᱟᱭ ᱢᱟᱹᱨᱤ ᱡᱩᱫᱤ ᱠᱚᱴᱮᱡᱚᱜ ᱠᱟᱱᱟ ᱵᱚᱦᱚᱜ, ᱛᱚᱵᱮ ᱱᱤᱦᱟᱹᱛᱤ ᱚᱸᱰᱮ ᱫᱚ ᱰᱮᱛᱷ ᱫᱚ ᱦᱩᱭᱩᱜ ᱜᱮᱭᱟ᱾ ᱟᱨ ᱡᱟᱦᱟᱸᱭ ᱪᱟᱹᱞᱩᱭᱮᱫ ᱛᱟᱦᱮᱸᱜ ᱟᱭ ᱠᱩᱸᱣᱟᱨ, ᱩᱱᱤ ᱫᱚ ᱦᱮᱞᱢᱮᱴ ᱮ ᱦᱚᱨᱚᱜ ᱞᱮᱜᱼᱟ, ᱚᱱᱟ ᱠᱷᱟᱹᱛᱤᱨ ᱵᱚᱦᱚᱜ ᱠᱚ ᱴᱷᱤᱠ ᱜᱮᱛᱟᱭᱟ, ᱩᱱᱤ ᱫᱚᱭ ᱵᱟᱧᱪᱟᱣ ᱜᱮᱭᱟ, ᱢᱮᱱᱠᱷᱟᱱ ᱡᱟᱸᱜᱟ ᱫᱚ ᱨᱟᱹᱯᱩᱫ ᱟᱠᱟᱱ ᱛᱟᱭᱟ᱾ ᱟᱨ ᱱᱟᱹᱠᱤᱱ ᱡᱟᱦᱟᱸᱭ, ᱩᱱᱠᱤᱱ ᱢᱟ ᱪᱮᱫ ᱦᱚᱸ ᱵᱟᱹᱠᱤᱱ ᱦᱚᱨᱚᱜ ᱠᱟᱜᱼᱟ, ᱜᱩᱲᱫᱟᱹᱣ ᱟᱠᱟᱱᱟ ᱠᱤᱱ, ᱵᱚᱦᱚᱜ ᱢᱟᱲ ᱟᱠᱟᱱ ᱛᱟᱹᱠᱤᱱᱟ᱾ ᱩᱱᱤ ᱠᱩᱲᱤ ᱫᱚ ᱦᱟᱸᱜ ᱠᱚᱲᱟᱢ ᱠᱚᱨᱮ ᱢᱟᱲ ᱟᱠᱟᱱ ᱛᱟᱭᱟ ᱯᱟᱞᱮ, ᱦᱚᱥᱯᱤᱴᱟᱞ ᱨᱮ ᱰᱮᱛᱷ ᱠᱟᱜᱼᱟᱭ, ᱟᱨ ᱩᱱᱤ ᱡᱟᱦᱟᱸᱭ ᱠᱚᱲᱟ, ᱩᱱᱤ ᱢᱟ ᱚᱸᱰᱮ ᱜᱮ ᱰᱮᱛᱷ ᱩᱛᱟᱹᱨ᱾ ᱥᱚᱨᱠᱟᱨ ᱡᱟᱦᱟᱸ ᱞᱮᱠᱟ ᱚᱵᱷᱤᱡᱟᱱᱮ ᱪᱟᱹᱞᱩ ᱞᱮᱜᱼᱟ ᱰᱚᱵᱚᱞ ᱦᱮᱞᱢᱮᱴ ᱵᱟᱠᱷᱨᱟ, ᱵᱟᱭᱤᱠ ᱛᱮ ᱡᱟᱦᱟᱸᱭ ᱯᱮ ᱪᱟᱞᱟᱜ ᱠᱟᱱᱟ, ᱵᱟᱨ ᱦᱚᱲ ᱜᱮ ᱫᱩᱲᱩᱵ ᱯᱮ, ᱵᱟᱹᱲᱛᱤ ᱫᱚ ᱟᱞᱚ ᱯᱮ ᱫᱩᱲᱩᱵ ᱱᱟ᱾ ᱵᱟᱭᱤᱠ ᱨᱮᱱᱟᱜ ᱠᱮᱯᱟᱥᱤᱴᱤ ᱫᱚ ᱵᱟᱨ ᱦᱚᱲ, ᱟᱵᱚ ᱜᱮᱥᱮ ᱯᱮ ᱦᱚᱲ ᱯᱩᱱ ᱦᱚᱲ ᱨᱮᱰᱮᱫ ᱯᱮᱰᱮᱫ ᱵᱚᱱ ᱫᱩᱲᱩᱵ ᱠᱟᱱᱟ ᱯᱮᱥᱮᱧᱡᱚᱨ ᱜᱟᱹᱰᱤ ᱞᱮᱠᱟ, ᱢᱮᱱᱠᱷᱟᱱ ᱚᱱᱠᱟ ᱫᱚ ᱫᱩᱲᱩᱵ ᱠᱟᱛᱷᱟ ᱫᱚ ᱵᱟᱝ᱾ ᱵᱟᱨ ᱦᱚᱲ ᱫᱩᱲᱩᱵ ᱯᱮ, ᱥᱮᱯᱴᱤ ᱛᱮ ᱥᱮᱱᱚᱜ ᱯᱮ, ᱵᱟᱱᱟ ᱦᱚᱲ ᱜᱮ ᱦᱮᱞᱢᱮᱴ ᱫᱚ ᱦᱚᱨᱚᱜ ᱠᱟᱜ ᱯᱮ᱾ ᱵᱟᱱᱟ ᱦᱚᱲ ᱦᱮᱞᱢᱮᱴ ᱦᱚᱨᱚᱜ ᱠᱟᱜ ᱵᱤᱱ, ᱪᱮᱫᱟᱜ ᱥᱮ ᱟᱵᱚ ᱵᱟᱹᱨᱯᱟᱫᱟ ᱮᱨᱤᱭᱟ ᱠᱚᱨᱮ ᱦᱚᱸ ᱪᱮᱠᱤᱝ ᱤᱧ ᱧᱮᱞ ᱠᱟᱜ ᱠᱚᱣᱟ᱾ ᱤᱧ ᱱᱤᱡᱮ ᱯᱷᱟᱭᱤᱱ ᱤᱧ ᱮᱢ ᱟᱠᱟᱱᱟ, ᱵᱟᱨ ᱦᱚᱲ ᱞᱤᱧ ᱫᱩᱲᱩᱵ ᱞᱮᱱᱟ, ᱯᱟᱹᱪᱷᱞᱟᱹ ᱵᱟᱞᱟ ᱦᱮᱞᱢᱮᱴ ᱵᱟᱭ ᱦᱚᱨᱚᱜ ᱞᱮᱜᱼᱟᱭ, ᱤᱧ ᱯᱷᱟᱭᱤᱱ ᱤᱧ ᱮᱢ ᱟᱠᱟᱱᱟ 1000 ᱴᱟᱠᱟ᱾ ᱢᱟᱱᱮ ᱚᱱᱟ ᱢᱟ ᱦᱟᱸᱜ ᱨᱟᱹᱥᱠᱟᱹ ᱛᱤᱧ ᱫᱩᱲᱩᱵ ᱞᱮᱱᱟ, ᱢᱮᱱᱠᱷᱟᱱ ᱯᱷᱟᱭᱤᱱ ᱠᱤᱫᱤᱧᱟᱠᱚ᱾ ᱤᱱ ᱦᱤᱞᱳᱜ ᱠᱷᱚᱡ ᱛᱮᱦᱮᱧ ᱫᱷᱟᱹᱵᱤᱡ ᱯᱩᱨᱟᱹᱧ ᱥᱤᱠᱷᱱᱟᱹᱛ ᱩᱛᱟᱹᱨ ᱟᱠᱟᱱᱟ᱾ ᱵᱟᱹᱨᱤᱯᱟᱫᱟ ᱵᱟᱡᱟᱨ ᱵᱚᱞᱚ ᱢᱟᱱᱮ ᱫᱚ ᱤᱧ ᱫᱚ ᱰᱚᱵᱚᱞ ᱦᱮᱞᱢᱮᱴ ᱤᱫᱤ ᱠᱟᱛᱮᱫ ᱜᱤᱧ ᱥᱮᱱᱚᱜᱼᱟ᱾ ᱦᱩᱭ ᱫᱟᱲᱮᱭᱟᱜᱼᱟ ᱱᱚᱜᱼᱚ ᱱᱟ ᱞᱳᱠᱟᱞ ᱮᱨᱤᱭᱟ ᱨᱮ ᱥᱩᱨ ᱠᱚᱨᱮ ᱡᱟᱦᱟᱸ ᱨᱮ ᱱᱚᱣᱟ ᱫᱚᱠᱟᱱ ᱠᱚᱧ ᱥᱮᱱᱚᱜ ᱠᱟᱱᱟ ᱠᱤ ᱞᱳᱠᱟᱞ ᱢᱟᱨᱠᱮᱴ ᱤᱧ ᱥᱮᱱᱚᱜ ᱠᱟᱱᱟ, ᱚᱱᱟ ᱠᱚᱨᱮ ᱫᱚ ᱤᱧ ᱢᱟᱧ ᱦᱚᱨᱚᱜᱮᱫ ᱜᱮᱭᱟ, ᱡᱟᱦᱟᱸᱭ ᱡᱩᱫᱤᱧ ᱞᱟᱫᱮ ᱛᱟᱨᱟᱭ ᱠᱟᱱᱟ ᱩᱱᱤ ᱫᱚ ᱵᱟᱭ ᱦᱚᱨᱚᱜᱮᱜᱼᱟᱭ᱾ ᱠᱤᱱᱛᱩ ᱡᱩᱫᱤ ᱵᱟᱡᱟᱨᱤᱧ ᱥᱮᱱᱚᱜ ᱠᱟᱱᱟ, ᱤᱧ ᱴᱷᱮᱡ ᱵᱟᱱᱟᱨ ᱦᱮᱞᱢᱮᱴ, ᱵᱟᱨᱭᱟ ᱦᱮᱞᱢᱮᱴ ᱤᱧ ᱠᱤᱨᱤᱧ ᱠᱟᱜᱼᱟ, ᱤᱧ ᱵᱟᱠᱷᱨᱟ ᱢᱤᱫᱴᱟᱝ, ᱚᱠᱚᱭ ᱤᱧ ᱥᱟᱞᱟᱜ ᱮ ᱫᱩᱲᱩᱵ ᱟᱭ ᱩᱱᱤ ᱵᱟᱠᱷᱨᱟ ᱦᱚᱸ᱾ ᱪᱮᱫᱟᱜ ᱥᱮ ᱟᱨ ᱢᱤᱫᱴᱟᱝ ᱦᱮᱞᱢᱮᱴ ᱨᱮᱱᱟᱜ ᱫᱟᱢ ᱫᱚ 500 ᱴᱟᱠᱟ, 500 ᱵᱟᱠᱷᱨᱟ ᱢᱤᱫ ᱦᱚᱲᱟᱜ ᱡᱤᱣᱤ ᱵᱟᱧᱪᱟᱜᱼᱟ, 500 ᱫᱚ ᱤᱢᱯᱚᱨᱴᱮᱱᱴ ᱫᱚ ᱵᱟᱝ ᱠᱟᱱᱟ᱾ 500 ᱛᱮ ᱤᱧ ᱟᱨ ᱢᱤᱫᱴᱟᱝ ᱦᱮᱞᱢᱮᱴ ᱤᱧ ᱫᱚᱦᱚ ᱠᱟᱜᱼᱟ, ᱮᱴᱠᱮᱴᱚᱬᱮ ᱵᱟᱹᱱᱩᱜ ᱠᱟᱜᱼᱟ᱾ ᱚᱱᱟ ᱯᱷᱟᱭᱤᱱ ᱵᱚᱛᱚᱨ ᱛᱮᱫᱚ ᱵᱟᱹᱧ ᱫᱚᱦᱚ ᱠᱟᱜᱼᱟ, ᱤᱧᱤᱧ ᱵᱩᱡᱷᱟᱹᱣ ᱛᱤᱭᱳᱜ ᱠᱟᱜᱼᱟ᱾ ᱦᱮᱞᱢᱮᱴ ᱦᱚᱨᱚᱜ ᱞᱮᱠᱷᱟᱱ ᱵᱟᱭ ᱪᱟᱱᱥ ᱡᱩᱫᱤᱧ ᱵᱷᱤᱸᱫᱟᱹᱲᱚᱜ ᱠᱟᱱᱟ, ᱡᱟᱦᱟᱸᱭ ᱦᱚᱸ ᱪᱮᱫ ᱦᱚᱸ ᱵᱟᱹᱞᱤᱧ ᱪᱤᱠᱟᱹᱜᱼᱟ, ᱵᱟᱱᱟ ᱦᱚᱲ ᱞᱤᱧ ᱵᱷᱤᱸᱫᱟᱹᱲᱚᱜ ᱨᱮᱦᱚᱸ᱾ ᱡᱟᱸᱜᱟ ᱠᱷᱟᱹᱱᱰᱨᱟᱹᱜ ᱛᱟᱢᱟ, ᱤᱧ ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱠᱟᱜᱼᱟ, ᱡᱟᱸᱜᱟ ᱠᱷᱟᱹᱱᱰᱨᱟᱹᱜ ᱛᱟᱢᱟ, ᱛᱤ ᱠᱷᱟᱹᱱᱰᱨᱟᱹᱜ ᱛᱟᱢᱟ, ᱢᱟᱭᱟᱢᱮᱢ ᱩᱞᱮ, ᱮᱱᱛᱮ ᱨᱮᱦᱚᱸᱢ ᱵᱟᱧᱪᱟᱣ ᱫᱟᱲᱮᱭᱟᱜᱼᱟ, ᱢᱮᱱᱠᱷᱟᱱ ᱡᱩᱫᱤ ᱵᱚᱦᱚᱜ ᱯᱚᱥᱟᱜ ᱮᱱᱟ, ᱛᱚᱵᱮ ᱫᱚ ᱵᱟᱢ ᱵᱟᱧᱪᱟᱜᱼᱟ᱾ ᱡᱟᱦᱟᱸ ᱞᱮᱠᱟ ᱩᱱᱤ ᱠᱩᱸᱣᱟᱨᱮ ᱪᱟᱹᱞᱩᱭᱮᱫ ᱛᱟᱦᱮᱸᱫ, ᱩᱱᱤ ᱫᱚ ᱵᱚᱦᱚᱜ ᱵᱟᱭ ᱪᱤᱠᱟᱹ ᱟᱠᱟᱱᱟ, ᱦᱮᱞᱢᱮᱴ ᱮ ᱦᱚᱨᱚᱜ ᱞᱮᱫ, ᱩᱱᱤ ᱫᱚᱭ ᱴᱷᱤᱠ ᱜᱮᱭᱟ, ᱱᱟᱹᱠᱤᱱ ᱪᱮᱫ ᱦᱚᱸ ᱵᱟᱹᱠᱤᱱ ᱦᱚᱨᱚᱜ ᱞᱮᱫ, ᱩᱱᱠᱤᱱᱟᱜ ᱰᱮᱛᱷ ᱦᱩᱭᱱᱟ᱾ ᱟᱹᱰᱤ ᱫᱩᱠ ᱨᱮᱱᱟᱜ ᱠᱟᱛᱷᱟ, ᱱᱚᱜᱼᱚᱭ ᱡᱮ ᱦᱚᱨ ᱛᱮᱵᱚᱱ ᱥᱮᱱᱚᱜ ᱠᱟᱱᱟ, ᱟᱵᱚ ᱵᱚᱱ ᱵᱷᱟᱹᱵᱤᱭᱮᱫᱼᱟ 100 ᱥᱯᱤᱰ ᱛᱤᱧ ᱥᱮᱱᱚᱜ ᱠᱟᱱᱟ, 90 ᱥᱯᱤᱰ ᱛᱤᱧ ᱥᱮᱱᱚᱜ ᱠᱟᱱᱟ, ᱪᱮᱫ ᱦᱚᱸ ᱵᱟᱹᱧ ᱪᱤᱠᱟᱹᱜᱼᱟ᱾ ᱚᱱᱟ ᱪᱤᱠᱟᱹ ᱛᱮᱵᱚᱱ ᱵᱷᱟᱹᱵᱤ ᱫᱟᱲᱮᱭᱟᱜ ᱠᱟᱱᱟ? ᱟᱵᱚ ᱰᱤᱢᱮᱨᱤᱴ ᱜᱮᱵᱚᱱ, ᱢᱟᱱᱮ ᱵᱟᱵᱚᱱ ᱯᱟᱱᱛᱮᱭᱮᱫᱼᱟ, ᱢᱮᱨᱤᱴ ᱜᱮ ᱫᱤᱱ ᱥᱟᱨᱟ ᱵᱚᱱ ᱧᱮᱞᱮᱫᱼᱟ᱾ ᱥᱮᱱᱚᱜ ᱠᱟᱱᱟ ᱵᱮᱱ, ᱤᱧ ᱫᱚ ᱵᱟᱹᱧ ᱪᱤᱠᱟᱹᱜᱼᱟ, ᱚᱲᱟᱜ ᱤᱧ ᱥᱮᱴᱮᱨᱚᱜᱼᱟ, 1 ᱜᱷᱚᱱᱴᱟ ᱵᱷᱤᱛᱤᱨ ᱨᱤᱧ ᱥᱮᱴᱮᱨᱚᱜᱼᱟ᱾ ᱟᱨᱦᱚᱸ ᱢᱤᱢᱤᱫᱴᱟᱝ ᱢᱟ ᱡᱩᱣᱟᱹᱱ ᱠᱚ ᱱᱚᱝᱠᱟ ᱨᱮᱥᱤᱝ ᱟᱠᱚ, ᱨᱮᱥᱤᱝ ᱦᱚᱸ ᱟᱹᱰᱤ ᱰᱮᱧᱡᱟᱨᱤᱭᱟᱥ ᱜᱮᱭᱟ, ᱨᱮᱥᱤᱝ ᱦᱚᱸ ᱟᱹᱰᱤ ᱰᱮᱧᱡᱟᱨᱤᱭᱟᱥ ᱜᱮᱭᱟ᱾ ᱛᱚ ᱨᱮᱥᱤᱝ ᱟᱠᱚ, ᱢᱮᱱᱠᱷᱟᱱ ᱵᱟᱠᱚ ᱴᱷᱤᱠᱟᱹ ᱠᱟᱜᱼᱟ, ᱡᱩᱫᱤ ᱵᱟᱭ ᱪᱟᱱᱥ, ᱵᱟᱭ ᱪᱟᱱᱥ 10 ᱞᱳᱠ ᱨᱮ ᱢᱤᱫ ᱦᱚᱲ ᱥᱟᱞᱟᱜ ᱚᱱᱟ ᱦᱩᱭᱩᱜᱼᱟ, ᱵᱟᱭ ᱪᱟᱱᱥ ᱡᱩᱫᱤ ᱢᱮᱨᱚᱢ, ᱰᱟᱹᱝᱨᱤ, ᱥᱮᱛᱟ, ᱯᱩᱥᱤ, ᱥᱩᱠᱨᱤ ᱡᱟᱦᱟᱱ ᱠᱚ ᱜᱮᱠᱚ ᱩᱰᱩᱠᱮᱱᱟ, ᱛᱚᱵᱮ ᱤᱱᱟᱹ ᱚᱠᱛᱚ ᱨᱮ ᱪᱮᱫ ᱮᱢ ᱪᱤᱠᱟᱹᱭᱟ? ᱥᱚᱰᱚᱱ ᱵᱨᱮᱠ ᱮᱢ ᱢᱟᱨᱟᱣᱟ ᱥᱮ ᱪᱮᱫ ᱮᱢ ᱪᱤᱠᱟᱹᱭᱟ? ᱥᱮ ᱪᱮᱛᱟᱱ ᱛᱮᱢ ᱚᱴᱟᱝᱚᱜᱼᱟ ᱥᱮ ᱚᱠᱟ ᱥᱮᱱᱮᱢ ᱫᱟᱹᱲ ᱜᱚᱫ ᱠᱟᱜᱼᱟ ᱥᱮ ᱪᱮᱫ ᱮᱢ ᱪᱤᱠᱟᱹᱭᱟ? ᱪᱤᱠᱟᱹᱛᱮᱢ ᱛᱤᱸᱜᱩᱱᱟ? ᱠᱚᱱᱴᱨᱳᱞ ᱵᱟᱝ ᱜᱟᱱᱚᱜᱼᱟ, ᱵᱷᱤᱸᱫᱟᱹᱲᱚᱜ ᱜᱮᱭᱟᱢ, ᱚᱠᱟ ᱨᱮ ᱛᱟᱨᱮᱢ ᱛᱟᱹᱠᱤᱡᱚᱜᱼᱟ᱾ ᱟᱨ ᱚᱱᱮ ᱡᱮ ᱛᱟᱹᱠᱤᱡ ᱦᱩᱭᱩᱜ ᱫᱚ, ᱚᱱᱟ ᱫᱚ ᱵᱚᱢ ᱵᱞᱟᱥᱴ ᱞᱮᱠᱟᱱ ᱛᱟᱹᱠᱤᱡ, ᱟᱹᱰᱤ ᱵᱷᱚᱭᱟᱱᱚᱠ ᱛᱟᱹᱠᱤᱡ᱾ ᱟᱨᱦᱚᱸ ᱵᱚᱢ ᱵᱞᱟᱥᱴ ᱛᱮᱫᱚ ᱟᱨᱦᱚᱸᱢ ᱵᱟᱧᱪᱟᱣ ᱜᱚᱫᱚᱜᱼᱟ, ᱢᱮᱱᱠᱷᱟᱱ ᱱᱚᱣᱟ ᱛᱟᱹᱠᱤᱡ ᱨᱮᱫᱚ ᱵᱟᱢ ᱵᱟᱧᱪᱟᱜᱼᱟ᱾ ᱟᱹᱰᱤ ᱫᱩᱠ ᱨᱮᱱᱟᱜ ᱜᱷᱚᱴᱚᱱᱟ ᱠᱟᱱᱟ᱾ ᱚᱱᱟ ᱠᱷᱟᱹᱛᱤᱨ ᱨᱤᱠᱩᱭᱮᱥᱴ ᱛᱟᱦᱮᱱᱟ ᱤᱧ ᱯᱟᱥᱴᱟ ᱛᱮ, ᱥᱟᱱᱟᱢ ᱡᱩᱣᱟᱹᱱ ᱠᱚ, ᱠᱚᱲᱟ ᱦᱩᱭᱮᱱ ᱠᱩᱲᱤ ᱦᱩᱭᱮᱱ, ᱜᱟᱹᱰᱤ ᱛᱮᱵᱚᱱ ᱥᱮᱱᱚᱜ ᱠᱟᱱᱟ, ᱦᱮᱞᱢᱮᱴ ᱢᱟᱵᱚᱱ ᱦᱚᱨᱚᱜᱮᱫ ᱜᱮᱭᱟ, ᱡᱩᱫᱤ ᱵᱟᱨ ᱦᱚᱲ ᱵᱚᱱ ᱰᱚᱵᱚᱞᱮᱫ ᱠᱤᱱᱟ, ᱩᱱᱤ ᱦᱚᱸ ᱦᱮᱞᱢᱮᱴ ᱵᱚᱱ ᱮᱢᱟᱭ ᱢᱟ᱾ ᱟᱨ ᱢᱤᱫᱴᱟᱝ ᱜᱟᱹᱰᱤ ᱨᱮ ᱯᱮ ᱯᱩᱱ ᱦᱚᱲ ᱚᱱᱠᱟ ᱨᱮᱰᱮᱫ ᱯᱮᱰᱮᱫ ᱫᱚ ᱟᱞᱚᱵᱚᱱ ᱥᱮᱱᱚᱜ ᱢᱟ, ᱵᱚᱨᱚᱝ ᱟᱞᱚᱵᱚᱱ ᱥᱮᱱᱚᱜᱼᱟ, ᱚᱱᱟ ᱴᱨᱤᱯ ᱜᱮ ᱠᱮᱱᱥᱮᱞ ᱛᱟᱵᱚᱱ ᱯᱮ᱾ ᱨᱮᱰᱮᱫ ᱯᱮᱰᱮᱫ ᱫᱚ ᱵᱟᱝᱟ᱾ ᱡᱮ ᱠᱟᱨ ᱮᱢ ᱪᱟᱹᱞᱩ ᱠᱟᱜᱼᱟ ᱟᱨ ᱢᱤᱫ ᱦᱚᱲ ᱮᱰᱡᱟᱥᱴ ᱜᱟᱱᱚᱜᱼᱟ, ᱚᱱᱟ ᱫᱚ ᱚᱱᱟ ᱠᱟᱨ ᱵᱷᱤᱛᱤᱨ ᱨᱮᱜᱮ ᱠᱚ ᱵᱚᱞᱚ ᱟᱠᱟᱱᱟ, ᱚᱱᱟ ᱢᱤᱫ ᱥᱮᱱ ᱛᱮ ᱵᱷᱮᱜᱟᱨ᱾ ᱱᱚᱣᱟ ᱵᱟᱭᱤᱠ ᱫᱚ ᱯᱷᱟᱸᱠᱟ ᱨᱮ, ᱯᱷᱟᱸᱠᱟ ᱨᱮ ᱡᱷᱚᱛᱚ ᱦᱚᱲ ᱵᱚᱱ ᱫᱩᱲᱩᱵ ᱟᱠᱟᱱᱟ᱾ ᱛᱚ ᱦᱮᱞᱢᱮᱴ ᱢᱟᱱᱮ ᱦᱚᱨᱚᱜ ᱢᱟ ᱵᱟᱭ ᱜᱟᱱᱚᱜᱼᱟ, ᱚᱸᱰᱮ ᱯᱮ ᱦᱚᱲ ᱫᱩᱲᱩᱵ ᱯᱚᱨᱮ ᱦᱮᱞᱢᱮᱴ ᱮᱢ ᱦᱚᱨᱚᱜᱟ, ᱵᱚᱦᱚᱜ ᱵᱚᱦᱚᱜ ᱛᱟᱹᱠᱤᱧᱚᱜᱼᱟ᱾ ᱚᱱᱟ ᱠᱷᱟᱹᱛᱤᱨ ᱵᱟᱨ ᱦᱚᱲ ᱫᱩᱲᱩᱵ ᱜᱮ ᱥᱮᱯᱴᱤ ᱵᱩᱡᱷᱟᱹᱜᱼᱟ ᱟᱨ ᱵᱟᱝ ᱠᱚᱢᱯᱷᱚᱨᱴᱮᱵᱚᱞ ᱵᱩᱡᱷᱟᱹᱜᱼᱟ᱾ ᱵᱟᱨ ᱦᱚᱲ ᱜᱮ ᱫᱩᱲᱩᱵ ᱵᱤᱱ ᱟᱨ ᱵᱟᱱᱟ ᱦᱚᱲ ᱜᱮ ᱦᱮᱞᱢᱮᱴ ᱫᱚ ᱦᱚᱨᱚᱜ ᱠᱟᱜ ᱵᱤᱱ, ᱤᱱᱟᱹ ᱠᱷᱟᱱ ᱫᱚ ᱡᱟᱦᱟᱱᱟᱜ ᱮᱴᱠᱮᱴᱚᱬᱮ ᱦᱩᱭᱩᱜ ᱨᱮᱦᱚᱸ ᱦᱩᱭ ᱫᱟᱲᱮᱭᱟᱜᱼᱟ, ᱡᱤᱣᱤᱴᱟ ᱛᱚ ᱵᱟᱧᱪᱟᱜᱼᱟ᱾ ᱛᱚ ᱟᱨ ᱡᱩᱣᱟᱹᱱ ᱠᱚ ᱱᱚᱜᱼᱚᱭ ᱡᱮ ᱳᱵᱷᱟᱨ ᱥᱯᱤᱰ ᱵᱚᱱ ᱞᱟᱜᱟᱭᱮᱫ ᱫᱚ, ᱱᱚᱜᱼᱚᱭ ᱱᱚᱣᱟ ᱟᱹᱰᱤ ᱢᱟᱨᱟᱝ ᱮᱴᱠᱮᱴᱚᱬᱮ ᱥᱟᱡᱟᱜ ᱠᱟᱱᱟ ᱟᱵᱚ ᱥᱟᱞᱟᱜ, ᱟᱹᱰᱤᱜᱟᱱ ᱮᱴᱠᱮᱴᱚᱬᱮ ᱦᱩᱭᱩᱜ ᱠᱟᱱᱟ ᱳᱵᱷᱟᱨ ᱥᱯᱤᱰ ᱠᱷᱟᱹᱛᱤᱨ, ᱵᱟᱵᱚᱱ ᱴᱷᱤᱠᱟᱹᱭᱮᱫᱼᱟ᱾ ᱳᱵᱷᱟᱨᱴᱮᱠ ᱮᱫᱼᱟ ᱵᱚᱱ, ᱢᱤᱫᱴᱟᱝ ᱡᱟᱭᱜᱟ ᱨᱮ ᱢᱤᱫᱴᱟᱝ ᱜᱟᱹᱰᱤ ᱪᱟᱞᱟᱜ ᱠᱟᱱᱟ, ᱳᱵᱷᱟᱨᱴᱮᱠ ᱮᱫᱼᱟ ᱵᱚᱱ, ᱳᱵᱷᱟᱨᱴᱮᱠ ᱯᱮ, ᱚᱱᱟ ᱚᱠᱛᱚ ᱨᱮ ᱡᱟᱦᱟᱸ ᱛᱤᱱ ᱚᱠᱛᱚ ᱨᱮ ᱦᱟᱱᱛᱮᱱᱟᱜ ᱦᱚᱨ ᱯᱩᱨᱟᱹ ᱯᱷᱟᱸᱠᱟ ᱯᱮ ᱧᱮᱞ ᱧᱟᱢᱮᱫᱼᱟ᱾ ᱱᱟᱛᱮ ᱠᱷᱚᱱ ᱢᱤᱫᱴᱟᱝ ᱮᱢ ᱳᱵᱷᱟᱨᱴᱮᱠᱟ, ᱚᱠᱟ ᱞᱮᱠᱟ ᱜᱟᱹᱰᱤ ᱥᱮᱱᱚᱜ ᱠᱟᱱᱟ, ᱩᱱᱤ ᱯᱟᱹᱪᱷᱞᱟᱹ ᱢᱟᱲᱟᱝ ᱱᱟᱛᱮ ᱩᱰᱩᱠᱚᱜ ᱢᱮ ᱵᱟᱹᱭ ᱵᱟᱹᱭ ᱛᱮ, ᱯᱩᱨᱟᱹᱢ ᱩᱰᱩᱠ ᱮᱱᱟ, ᱢᱟᱲᱟᱝ ᱥᱮᱱᱮᱢ ᱠᱚᱭᱚᱜ ᱠᱮᱜᱼᱟ, ᱪᱮᱫ ᱦᱚᱸ ᱵᱟᱹᱱᱩᱜᱼᱟ, ᱵᱟᱥ ᱳᱵᱷᱟᱨᱴᱮᱠ ᱜᱚᱫ ᱠᱟᱜ ᱢᱮ, ᱟᱨᱟᱢ ᱥᱮᱢ ᱥᱮᱱᱚᱜᱼᱟ᱾ ᱟᱵᱚ ᱫᱚ ᱱᱚᱣᱟ ᱜᱟᱹᱰᱤ ᱯᱟᱹᱪᱷᱞᱟᱹ ᱛᱮ, ᱵᱚᱥ ᱯᱟᱹᱪᱷᱞᱟᱹ ᱛᱮᱵᱚᱱ ᱪᱟᱞᱟᱜ ᱠᱟᱱᱟ, ᱴᱟᱴᱠᱟ ᱵᱚᱱ ᱩᱰᱩᱠᱚᱜ ᱛᱮᱵᱚᱱ ᱳᱵᱷᱟᱨᱴᱮᱠᱟ, ᱦᱟᱱᱛᱮ ᱠᱷᱚᱡ ᱴᱟᱴᱠᱟᱭ ᱦᱤᱡᱩᱜᱼᱟᱭ, ᱯᱤᱠᱚᱯ ᱠᱚ, ᱠᱟᱨ ᱠᱚ, ᱱᱩᱠᱩ ᱫᱚ ᱴᱟᱴᱠᱟ ᱜᱮᱠᱚ ᱦᱤᱡᱩᱜᱼᱟ, ᱮᱴᱠᱮᱴᱚᱬᱮ ᱦᱩᱭᱩᱜᱼᱟ᱾ ᱛᱚ ᱟᱹᱰᱤ ᱫᱩᱠ ᱨᱮᱱᱟᱜ ᱠᱟᱛᱷᱟ, ᱚᱱᱟ ᱠᱷᱟᱹᱛᱤᱨ ᱳᱵᱷᱟᱨ ᱥᱯᱤᱰ ᱠᱚ ᱟᱞᱚᱯᱮ ᱞᱟᱜᱟᱭ ᱛᱟᱵᱚᱱᱟ᱾ ᱱᱚᱜᱼᱚᱭ ᱱᱚᱝᱠᱟ ᱢᱟᱱᱮ ᱪᱮᱫ ᱦᱩᱭ ᱠᱚᱜᱼᱟ ᱩᱱᱠᱩ ᱟᱭᱳᱼᱵᱟᱵᱟ ᱪᱮᱛᱟᱱ ᱨᱮ, ᱢᱟᱱᱮ ᱱᱩᱱᱟᱹᱜ, ᱢᱟᱱᱮ ᱩᱭᱦᱟᱹᱨ ᱞᱮᱠᱷᱟᱱ ᱟᱹᱰᱤ ᱵᱷᱟᱵᱽᱱᱟ ᱵᱩᱡᱷᱟᱹᱜ ᱠᱟᱱᱟ᱾ ᱩᱱᱤ ᱠᱩᱲᱤ ᱜᱤᱫᱽᱨᱟᱹ ᱦᱟᱸᱜ ᱡᱮ ᱦᱮᱡ ᱟᱠᱟᱱᱟᱭ, ᱩᱱᱤ ᱡᱚᱴᱟᱣ ᱠᱩᱲᱤ ᱩᱱᱠᱤᱱ ᱥᱟᱞᱟᱜ ᱮ ᱦᱮᱡ ᱟᱠᱟᱱ ᱫᱚᱭ, ᱩᱱᱤ ᱚᱲᱟᱜ ᱨᱮ ᱞᱟᱹᱭ ᱠᱟᱜᱼᱟᱭ ᱵᱟᱭ ᱞᱟᱹᱭ ᱠᱟᱜᱼᱟᱭ? ᱱᱮᱛᱟᱨ ᱢᱟ ᱱᱚᱜᱼᱚ ᱱᱚᱝᱠᱟ ᱡᱩᱣᱟᱹᱱ ᱠᱚ ᱟᱹᱰᱤ ᱜᱟᱱ ᱵᱚᱱ ᱮᱱᱡᱚᱭᱮᱜᱼᱟ, ᱫᱟᱬᱟᱱ ᱠᱟᱱᱟ ᱵᱚᱱ, ᱦᱟᱱᱛᱮ ᱱᱟᱛᱮ ᱵᱚᱱ ᱥᱮᱱᱚᱜ ᱠᱟᱱᱟ᱾ ᱩᱱᱤ ᱚᱲᱟᱜ ᱨᱮ ᱡᱩᱫᱤ ᱵᱟᱭ ᱞᱟᱹᱭ ᱠᱟᱜᱼᱟᱭ ᱟᱨ ᱡᱩᱫᱤ ᱱᱚᱰᱮ ᱰᱮᱛᱷ ᱦᱩᱭ ᱟᱠᱟᱱ ᱛᱟᱭᱟ, ᱠᱷᱚᱵᱚᱨ ᱟᱭᱳᱼᱵᱟᱵᱟ ᱠᱤᱱ ᱟᱸᱡᱚᱢ ᱠᱟᱜᱼᱟ, ᱱᱚᱝᱠᱟ ᱱᱚᱝᱠᱟ ᱦᱚᱯᱚᱱ ᱮᱨᱟ ᱰᱮᱛᱷ ᱦᱩᱭ ᱟᱠᱟᱱᱟ, ᱚᱠᱟ ᱞᱮᱠᱟ ᱵᱩᱡᱷᱟᱹᱜᱼᱟ? ᱟᱹᱰᱤ ᱫᱩᱠ ᱵᱩᱡᱷᱟᱹᱜᱼᱟ᱾ ᱟᱨ ᱡᱩᱫᱤ ᱢᱤᱫᱴᱟᱝ ᱜᱮ ᱜᱤᱫᱽᱨᱟᱹᱭ ᱛᱟᱦᱮᱸ ᱠᱚᱜᱼᱟᱭ, ᱛᱚᱵᱮ ᱢᱟ ᱛᱟᱹᱦᱩ ᱢᱟᱨᱟᱝ ᱫᱩᱠ᱾ ᱟᱨ ᱚᱱᱟ ᱡᱟᱦᱟᱸ ᱥᱮᱱ ᱜᱮᱵᱚᱱ ᱪᱟᱞᱟᱜ ᱠᱟᱱᱟ, ᱚᱱᱟ ᱠᱷᱟᱹᱛᱤᱨ ᱟᱭᱳᱼᱵᱟᱵᱟ ᱠᱚ ᱞᱟᱹᱭ ᱠᱟᱛᱮᱫ ᱥᱮᱱᱚᱜ ᱢᱟᱵᱚᱱ᱾ ᱩᱱᱠᱩ ᱡᱟᱦᱟᱱᱟᱜ ᱜᱮ ᱢᱤᱫ ᱯᱚᱫ ᱠᱟᱛᱷᱟ ᱠᱚ ᱞᱟᱹᱭᱟ, ᱵᱮᱥ ᱠᱟᱛᱷᱟ ᱠᱚ ᱞᱟᱹᱭᱟ, ᱟᱭᱳᱼᱵᱟᱵᱟ ᱟᱹᱰᱤ ᱵᱮᱥ ᱠᱟᱛᱷᱟ ᱠᱚ ᱞᱟᱹᱭᱟ, ᱢᱟᱱᱮ ᱟᱵᱚ ᱵᱟᱵᱚᱱ ᱴᱷᱤᱠᱟᱹ ᱠᱟᱜᱼᱟ᱾ ᱛᱚ ᱱᱚᱜᱼᱚᱭ ᱱᱚᱝᱠᱟ ᱩᱱᱤ ᱢᱟᱱᱮ ᱡᱷᱟᱲᱠᱷᱚᱸᱰ ᱥᱮᱫᱤᱡ ᱠᱩᱲᱤ ᱠᱤᱱ ᱟᱹᱜᱩᱭᱮ ᱠᱟᱱ ᱛᱟᱦᱮᱸᱫ, ᱩᱱᱤᱭᱟᱜ ᱪᱮᱫ ᱦᱚᱸ ᱵᱷᱩᱞ ᱵᱟᱹᱱᱩᱜᱼᱟ, ᱩᱱᱤ ᱵᱷᱤᱸᱫᱟᱹᱲ ᱮᱱᱟᱭ, ᱜᱚᱡ ᱮᱱᱟᱭ᱾ ᱛᱤᱱᱟᱹᱜ ᱫᱩᱠ ᱟᱠᱚ ᱚᱲᱟᱜ ᱦᱚᱲ ᱠᱚ ᱵᱩᱡᱷᱟᱹᱣ ᱠᱟᱜᱼᱟ᱾ ᱟᱨ ᱱᱟᱹᱠᱤᱱ ᱡᱟᱦᱟᱸᱭ ᱦᱚᱸᱠᱤᱱ ᱪᱟᱹᱞᱩᱭᱮᱫ ᱛᱟᱦᱮᱸᱫ ᱟᱨ ᱵᱟᱝ ᱡᱟᱦᱟᱸᱭ ᱦᱚᱸᱭ ᱫᱩᱲᱩᱵ ᱞᱮᱱᱟᱭ, ᱩᱱᱤ ᱵᱟᱹᱵᱩ ᱜᱤᱫᱽᱨᱟᱹ ᱢᱤᱫᱴᱟᱝ, ᱩᱱᱤ ᱦᱚᱸᱭ ᱜᱚᱡ ᱮᱱᱟᱭ᱾ ᱛᱤᱱᱟᱹᱜ ᱫᱩᱠ ᱨᱮᱱᱟᱜ ᱠᱟᱛᱷᱟ᱾ ᱢᱟᱱᱮ ᱯᱨᱚᱵᱞᱮᱢ ᱫᱚ ᱞᱟᱹᱭ ᱠᱟᱛᱮᱫ ᱫᱚ ᱵᱟᱝ ᱦᱩᱭᱩᱜᱼᱟ, ᱡᱷᱚᱛᱚ ᱦᱚᱲ ᱜᱮᱵᱚᱱ ᱵᱷᱟᱹᱵᱤᱭᱟ ᱡᱷᱚᱛᱚᱱᱟᱜ ᱴᱷᱤᱠ ᱜᱮᱭᱟ, ᱡᱷᱚᱛᱚᱱᱟᱜ ᱴᱷᱤᱠ ᱜᱮᱭᱟ, ᱢᱮᱱᱠᱷᱟᱱ ᱱᱚᱜᱼᱚᱭ ᱡᱮ ᱴᱟᱴᱠᱟ ᱯᱨᱚᱵᱞᱮᱢ ᱦᱩᱭᱩᱜᱼᱟ, ᱢᱟᱱᱮ ᱟᱹᱰᱤ ᱦᱟᱦᱟᱲᱟ ᱜᱮ ᱵᱩᱡᱷᱟᱹᱜᱼᱟ᱾ ᱱᱤᱨᱤᱦᱚ ᱱᱩᱠᱩ ᱪᱮᱫ ᱫᱩᱱᱤᱭᱟᱹ ᱛᱤᱱᱟᱹᱜ ᱠᱚ ᱧᱮᱞ ᱞᱮᱜᱼᱟ, ᱱᱩᱠᱩ ᱛᱤᱱᱟᱹᱜ ᱵᱚᱭᱚᱥ ᱵᱟᱞᱟ ᱠᱟᱱᱟ ᱠᱚ, ᱱᱩᱠᱩ ᱫᱩᱱᱤᱭᱟᱹ ᱟᱹᱣᱨᱤ ᱠᱚ ᱧᱮᱞᱟ, ᱞᱟᱹᱭ ᱜᱟᱱᱚᱜᱚᱜᱼᱟ᱾ ᱚᱠᱟᱨᱮ 15, 16, 17, 18, 19, 20, 20 ᱜᱟᱱ ᱜᱮ ᱦᱩᱭ ᱠᱚᱜ ᱛᱟᱠᱚᱣᱟ ᱮᱡᱽ, ᱟᱨ ᱚᱱᱟ ᱠᱷᱚᱡ ᱵᱟᱹᱲᱛᱤ ᱢᱟ ᱵᱟᱹᱧ ᱵᱷᱟᱹᱵᱤᱭᱮᱫᱼᱟ᱾ ᱱᱩᱠᱩᱣᱟᱜ ᱡᱟᱦᱟᱸ ᱞᱮᱠᱟ ᱮᱡᱽ, ᱟᱠᱚᱣᱟᱜ ᱯᱷᱮᱥ ᱯᱷᱤᱜᱚᱨ ᱧᱮᱞᱚᱜ ᱠᱟᱱᱟ, ᱱᱩᱠᱩ ᱢᱟᱠᱚ, ᱱᱩᱠᱩ ᱤᱧ ᱥᱟᱞᱟᱜ ᱠᱚ ᱠᱟᱹᱢᱤ ᱵᱟᱲᱟ ᱠᱟᱜ, ᱤᱧ ᱧᱮᱞ ᱠᱟᱜ ᱠᱚᱣᱟ, ᱢᱟᱱᱮ 20 ᱵᱚᱭᱚᱥ ᱠᱚᱲᱟ ᱠᱟᱱᱟ ᱠᱤᱱ, ᱱᱮᱜᱼᱮ ᱱᱤᱝᱠᱟᱹ ᱮᱡᱽ, ᱩᱱᱤ ᱠᱩᱲᱤ ᱦᱚᱸ 17, 18, 19, 20 ᱮᱱᱮ ᱤᱱᱠᱟᱹᱱᱤᱡ ᱠᱟᱱᱟᱭ᱾ ᱢᱟᱱᱮ ᱱᱤᱱᱟᱹᱜ ᱠᱚᱢ ᱵᱚᱭᱚᱥ ᱨᱮ ᱱᱚᱝᱠᱟ ᱮᱴᱠᱮᱴᱚᱬᱮ ᱦᱩᱭᱱᱟ, ᱟᱨᱦᱚᱸ ᱞᱟᱭᱤᱯᱷ ᱢᱟ ᱟᱹᱰᱤ ᱜᱟᱱ ᱛᱟᱦᱮᱸ ᱠᱟᱱᱟ᱾ ᱚᱱᱟ ᱠᱷᱟᱹᱛᱤᱨ ᱥᱟᱨᱟ ᱜᱷᱟᱹᱲᱤ ᱵᱚᱱ ᱵᱷᱟᱹᱵᱤ ᱢᱟ, ᱞᱟᱭᱤᱯᱷ ᱫᱚ ᱟᱹᱰᱤ ᱢᱟᱨᱟᱝᱟ, 60, 70 ᱦᱟᱱᱛᱮ ᱫᱷᱟᱹᱵᱤᱡ ᱵᱚᱱ ᱵᱟᱧᱪᱟᱣ ᱫᱟᱲᱮᱭᱟᱜᱼᱟ ᱯᱟᱞᱮ᱾ ᱚᱱᱟ ᱦᱤᱥᱟᱹᱵ ᱠᱟᱛᱮᱫ ᱟᱵᱚ ᱥᱮᱯᱴᱤ ᱥᱟᱞᱟᱜ ᱛᱮ ᱤᱱᱟᱹᱜ ᱫᱷᱟᱹᱵᱤᱡ ᱪᱤᱠᱟᱹ ᱛᱮᱵᱚᱱ ᱴᱟᱨᱱ ᱳᱵᱷᱟᱨᱟ, ᱚᱱᱟ ᱵᱟᱠᱷᱨᱟ ᱵᱚᱱ ᱪᱮᱥᱴᱟᱭ ᱢᱟ᱾ ᱡᱮ ᱟᱨ ᱴᱟᱴᱠᱟ ᱜᱮ ᱱᱚᱜᱼᱚ ᱱᱚᱝᱠᱟ ᱦᱟᱱᱟ ᱱᱟᱣᱟ ᱵᱚᱱ ᱵᱷᱩᱞ, ᱟᱨ ᱠᱚᱢ ᱫᱤᱱ ᱵᱷᱤᱛᱤᱨ ᱨᱮ ᱡᱩᱫᱤ ᱟᱵᱚ ᱥᱟᱞᱟᱜ ᱱᱚᱝᱠᱟᱱ ᱮᱴᱠᱮᱴᱚᱬᱮ ᱠᱚ ᱦᱩᱭᱩᱜᱼᱟ, ᱛᱚᱵᱮ ᱢᱟ ᱜᱩᱡᱩᱜ ᱵᱮᱲᱟ ᱨᱮ ᱢᱟᱱᱮ ᱠᱩᱠᱢᱩ ᱟᱫᱷᱟ ᱨᱮᱜᱮ ᱛᱟᱦᱮᱱᱟ᱾ ᱟᱹᱰᱤ ᱜᱟᱱ ᱵᱚᱱ ᱩᱭᱦᱟᱹᱨ ᱠᱟᱜᱼᱟ, ᱩᱱᱠᱩ ᱜᱤᱫᱽᱨᱟᱹ ᱠᱚᱦᱚᱸ ᱠᱚ ᱩᱭᱦᱟᱹᱨ ᱠᱟᱜᱼᱟ, ᱱᱚᱣᱟ ᱱᱚᱣᱟᱧ ᱠᱚᱨᱟᱣᱟ ᱯᱷᱮᱢᱤᱞᱤ ᱵᱟᱠᱷᱨᱟ, ᱠᱤᱝᱵᱟ ᱱᱚᱝᱠᱟ ᱞᱟᱭᱤᱯᱷ ᱤᱧ ᱵᱟᱧᱪᱟᱜᱼᱟ᱾ ᱟᱨ ᱯᱷᱮᱢᱤᱞᱤ ᱦᱚᱲ ᱦᱚᱸᱠᱚ ᱩᱭᱦᱟᱹᱨ ᱠᱟᱜᱼᱟ, ᱱᱩᱭ ᱵᱟᱹᱵᱩ ᱜᱤᱫᱽᱨᱟᱹ ᱤᱫᱤ ᱠᱟᱛᱮᱫ ᱱᱚᱝᱠᱟ ᱠᱩᱠᱢᱩ ᱵᱟᱯᱞᱟ ᱠᱚᱨᱮᱱᱟᱜ, ᱠᱤᱝᱵᱟ ᱱᱚᱝᱠᱟ ᱦᱟᱸᱜ ᱮ ᱪᱤᱠᱟᱹᱭᱟᱭ, ᱱᱩᱭ ᱦᱟᱱᱠᱟᱭ ᱪᱤᱠᱟᱹᱭᱟᱭ, ᱚᱱᱟ ᱠᱚ ᱟᱹᱰᱤ ᱜᱟᱱ ᱵᱚᱱ ᱵᱷᱟᱹᱵᱤ ᱠᱟᱜᱼᱟ, ᱯᱷᱮᱢᱤᱞᱤ ᱵᱷᱤᱛᱤᱨ ᱨᱮ ᱡᱚᱲᱟᱣ ᱢᱮᱱᱟᱜ ᱵᱚᱱ ᱢᱟᱱᱮ᱾ ᱢᱮᱱᱠᱷᱟᱱ ᱪᱮᱫ ᱤᱧ ᱞᱟᱹᱭᱟ, ᱟᱨ ᱪᱚᱴ ᱪᱟᱸᱫᱚ ᱴᱷᱮᱱ ᱱᱤᱱᱟᱹᱜ ᱤᱧ ᱱᱮᱦᱚᱨ ᱡᱚᱦᱟᱨᱚᱜᱼᱟ, ᱩᱱᱠᱤᱱ ᱵᱟᱹᱵᱩ ᱜᱤᱫᱽᱨᱟᱹ ᱟᱨ ᱵᱤᱴᱤ ᱜᱤᱫᱽᱨᱟᱹ ᱟᱛᱢᱟ ᱥᱚᱨᱚᱜᱽ ᱥᱮᱨᱢᱟ ᱨᱮ ᱱᱟᱭ ᱨᱮ ᱱᱟᱯᱟᱭ ᱨᱮᱜᱮ ᱛᱟᱦᱮᱸ ᱠᱚᱜ ᱢᱟ᱾ ᱱᱚᱜᱼᱚᱭ ᱱᱚᱝᱠᱟ ᱵᱟᱝ ᱞᱟᱹᱭᱩᱜᱚᱜᱼᱟ, ᱚᱠᱚᱭ ᱥᱟᱞᱟᱜ ᱛᱤᱱᱨᱮ ᱚᱠᱟ ᱚᱠᱛᱚ ᱨᱮ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱟᱵᱚ ᱢᱟᱱᱮ ᱦᱚᱨ ᱛᱮᱵᱚᱱ ᱥᱮᱱᱚᱜ ᱠᱟᱱᱟ ᱥᱟᱨᱟ ᱜᱷᱟᱹᱲᱤ ᱜᱮ, ᱠᱟᱹᱴᱤᱡ ᱴᱷᱤᱠ ᱧᱚᱜ ᱟᱵᱚ ᱡᱩᱫᱤ ᱵᱚᱱ ᱛᱟᱦᱮᱱᱟ, ᱧᱮᱞ ᱧᱚᱜ ᱠᱟᱛᱮᱫ ᱵᱚᱱ ᱛᱟᱲᱟᱢ ᱠᱷᱟᱱ ᱫᱚ ᱦᱩᱭ ᱫᱟᱲᱮᱭᱟᱜᱼᱟ ᱚᱱᱠᱟ ᱮᱴᱠᱮᱴᱚᱬᱮ ᱵᱟᱭ ᱦᱩᱭᱩᱜᱼᱟ᱾ ᱴᱷᱤᱠ ᱜᱮᱭᱟ ᱛᱚᱵᱮ ᱥᱟᱱᱟᱢ ᱠᱚ, ᱟᱹᱰᱤ ᱫᱩᱠ ᱨᱮᱱᱟᱜ ᱠᱟᱛᱷᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾